ᱫᱤᱠᱩ ᱛᱮᱫᱚ ᱪᱩᱞ ᱟᱨ ᱦᱚᱲ ᱛᱮᱫᱚ ᱩᱵ, ᱫᱤᱠᱩ ᱛᱮᱫᱚ ᱪᱩᱞ ᱟᱨ ᱦᱚᱲ ᱛᱮᱫᱚ ᱩᱵ, ᱟᱨ ᱤᱱᱥᱴᱟᱜᱨᱟᱢ ᱨᱮ ᱦᱮᱡ ᱠᱟᱛᱮ ᱩᱫᱩᱜ ᱛᱟᱠᱚ ᱥᱩᱫᱷᱩ ᱟᱠᱚᱣᱟᱜ ᱵᱷᱩ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱵᱮᱥᱤ ᱵᱟᱝ ᱡᱷᱟᱲᱟᱣ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱟᱨ ᱵᱮᱥᱤ ᱵᱟᱝ ᱡᱷᱟᱲᱟᱣ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱮᱜᱮ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱜᱮ ᱦᱩᱭᱩᱜᱼᱟ, ᱪᱮᱫᱟᱜ ᱥᱮ ᱛᱮᱦᱮᱧ ᱫᱚ ᱠᱤᱪᱷᱩ ᱰᱮᱠᱮ ᱦᱤᱞᱟᱹᱣ ᱪᱷᱟᱹᱯᱨᱤ ᱠᱩᱲᱤᱧ ᱨᱳᱥᱴ ᱠᱚ ᱛᱟᱵᱚᱱᱟ, ᱡᱟᱦᱟᱸᱭ ᱤᱱᱥᱴᱟᱜᱨᱟᱢ ᱨᱮ ᱦᱮᱡ ᱠᱟᱛᱮ ᱥᱩᱫᱷᱩ ᱱᱤᱰᱷᱤ ᱜᱮᱠᱚ ᱦᱤᱞᱟᱹᱣᱟ ᱟᱨ ᱪᱮᱫ ᱜᱮ ᱵᱟᱝ᱾ ᱚᱱᱟ ᱦᱚᱸ ᱦᱚᱲ ᱥᱟᱹᱲᱤ ᱵᱟᱸᱫᱮ ᱠᱟᱛᱮ, ᱡᱟᱛᱮ ᱦᱚᱲ ᱠᱚ ᱵᱩᱡᱽ ᱡᱮ ᱱᱩᱠᱩ ᱫᱚ ᱦᱚᱲ ᱠᱩᱲᱤ ᱠᱟᱱᱟ ᱠᱚ, ᱚᱱᱟ ᱞᱟᱹᱜᱤᱫ ᱚᱱᱮ ᱯᱟᱹᱧᱪᱤ ᱥᱟᱹᱲᱤ ᱵᱟᱸᱫᱮ ᱠᱟᱛᱮ ᱰᱮᱠᱮ ᱦᱤᱞᱟᱹᱣ ᱠᱚ ᱦᱤᱡᱩᱜ ᱠᱟᱱᱟ᱾ ᱢᱟᱱᱮ ᱪᱮᱫ ᱮᱢ ᱢᱮᱛᱟ ᱠᱚᱣᱟ ᱵᱷᱟᱹᱭ? ᱮᱴᱟᱜ ᱥᱮᱨᱮᱧ, ᱢᱟᱱᱮ ᱮᱴᱟᱜ ᱟᱝᱜᱽᱨᱚᱵ ᱠᱚ ᱦᱚᱨᱚᱜ ᱠᱟᱜ ᱨᱮᱦᱚᱸ, ᱮᱴᱟᱜ ᱱᱚᱣᱟ ᱦᱚᱲ ᱥᱮᱨᱮᱧ ᱠᱚ ᱤᱭᱟᱹ ᱨᱮᱦᱚᱸ, ᱢᱮᱱᱟ ᱡᱮ ᱱᱩᱠᱩ ᱫᱚ ᱮᱴᱟᱜ ᱠᱩᱲᱤ ᱠᱟᱱᱟ ᱠᱚ, ᱦᱚᱲ ᱥᱮᱨᱮᱧ ᱨᱮᱠᱚ ᱰᱟᱱᱥ ᱮᱫᱟ᱾ ᱠᱤᱱᱛᱩ ᱱᱩᱠᱩ ᱫᱚᱠᱚ ᱟᱠᱚ ᱜᱮᱠᱚ ᱵᱩᱡᱽ ᱦᱚᱪᱚᱜ ᱠᱟᱱᱟ ᱡᱮ ᱤᱧ ᱫᱚ ᱦᱚᱲ ᱠᱩᱲᱤ ᱠᱟᱹᱱᱟᱹᱧ, ᱰᱮᱠᱮ ᱦᱤᱞᱟᱹᱣ ᱤᱧ ᱦᱚᱸᱧ ᱵᱟᱲᱟᱭᱟ᱾ ᱫᱤᱠᱩ ᱠᱚᱫᱚ ᱥᱩᱫᱷᱩ ᱫᱤᱠᱩ ᱫᱚ ᱵᱟᱝ ᱠᱚ ᱵᱟᱲᱟᱭᱟ ᱰᱮᱠᱮ ᱦᱤᱞᱟᱹᱣ ᱫᱚ, ᱤᱧ ᱦᱚᱸᱧ ᱵᱟᱲᱟᱭᱟ᱾ ᱚᱱᱟ ᱞᱟᱹᱜᱤᱫ ᱦᱚᱲ ᱥᱟᱹᱲᱤ ᱵᱟᱸᱫᱮ ᱠᱟᱛᱮ ᱩᱱᱤ ᱦᱚᱸᱭ ᱦᱤᱡᱩᱜ ᱠᱟᱱᱟ ᱰᱮᱠᱮ ᱦᱤᱞᱟᱹᱣ, ᱚᱱᱟ ᱦᱚᱲ ᱥᱮᱨᱮᱧ ᱟᱛᱮ᱾ ᱪᱮᱫ ᱞᱮᱠᱟᱱ ᱛᱟ ᱢᱟᱱᱮ ᱰᱷᱮᱢᱱᱤ ᱦᱚᱲ᱾ ᱟᱦᱟᱨᱮ, ᱠᱤ ᱠᱚᱱ? ᱥᱟᱱᱛᱟᱲ ᱥᱚᱢᱟᱡᱽ ᱡᱟᱛᱮ ᱩᱱᱱᱚᱛᱤ, ᱚᱱᱟ ᱞᱟᱹᱜᱤᱫ ᱦᱚᱲ ᱱᱟᱱᱟ ᱵᱷᱟᱵᱮ ᱠᱚ ᱪᱮᱥᱴᱟᱭᱮᱫᱟ ᱡᱮ ᱥᱟᱱᱛᱟᱲ ᱥᱚᱢᱟᱡᱽ ᱵᱚᱱ ᱩᱱᱱᱚᱛᱤᱭᱟ᱾ ᱚᱱᱟ ᱞᱟᱹᱜᱤᱫ ᱦᱟᱱᱟ ᱱᱟᱣᱟ ᱢᱮᱞᱟ ᱤᱭᱟᱹ ᱠᱟᱛᱮ ᱥᱟᱱᱛᱟᱲ ᱥᱚᱢᱟᱡᱽ ᱪᱮᱫ ᱞᱮᱠᱟᱛᱮ ᱩᱱᱱᱚᱛᱤ, ᱚᱱᱟ ᱱᱤᱭᱮ ᱠᱚ ᱜᱟᱞᱢᱟᱨᱟᱣ ᱮᱫᱟ᱾ ᱠᱤᱱᱛᱩ ᱵᱟᱝ, ᱟᱨ ᱱᱩᱠᱩ ᱰᱷᱮᱢᱱᱤ ᱫᱚ ᱢᱟᱱᱮ ᱯᱟᱹᱧᱪᱤ ᱥᱟᱹᱲᱤ ᱵᱟᱸᱫᱮ ᱠᱟᱛᱮ ᱰᱮᱠᱮ ᱦᱤᱞᱟᱹᱣ ᱠᱚ ᱦᱮᱡ ᱟᱠᱟᱱ᱾ ᱢᱟᱱᱮ ᱪᱮᱫ ᱞᱮᱠᱟᱱ ᱰᱷᱮᱝᱱᱟ ᱢᱚ ᱦᱚᱲ ᱦᱮᱱᱟᱜ ᱠᱚᱣᱟ ᱱᱚᱣᱟ ᱫᱷᱟᱹᱨᱛᱤ ᱨᱮ᱾ ᱱᱩᱠᱩ ᱰᱷᱮᱢᱱᱤ ᱟᱹᱭ ᱢᱟᱹᱭ ᱵᱟᱢ ᱧᱮᱞ ᱠᱚᱣᱟ, ᱛᱟᱦᱞᱮ ᱵᱟᱢ ᱵᱩᱡᱽ ᱠᱮᱭᱟ᱾ কথাটা ঠিকই বলেছেন। ᱯᱨᱚᱛᱷᱚᱢ ᱫᱚ ᱱᱚᱣᱟ ᱦᱚᱲ ᱥᱟᱹᱲᱤ ᱵᱟᱸᱫᱮ ᱠᱟᱛᱮ ᱧᱮᱞ ᱠᱮᱫᱟ ᱡᱟᱹᱱᱤᱡ ᱱᱩᱠᱩ ᱫᱚ ᱛᱟᱦᱞᱮ ᱢᱚᱡᱽ ᱜᱮᱠᱚ ᱮᱱᱮᱡᱼᱟ᱾ ᱳ ᱵᱟᱵᱟ, ᱥᱮᱨᱮᱧ ᱢᱚᱡᱽ ᱜᱮᱠᱚ ᱪᱟᱹᱞᱩ ᱟᱠᱟᱫ, ᱱᱟᱛᱮ ᱱᱩᱭ ᱠᱩᱲᱤᱢ ᱰᱮᱠᱮᱢ ᱦᱤᱞᱟᱹᱣᱮᱫ᱾ ᱢᱟᱱᱮ ᱪᱮᱫ ᱞᱮᱠᱟᱢ ᱰᱷᱮᱢᱱᱤ ᱟᱹᱭ ᱢᱟᱹᱭ, ᱮᱱᱮᱡ ᱵᱟᱢ ᱵᱟᱲᱟᱭ ᱠᱷᱟᱡ ᱫᱚ ᱪᱮᱫ ᱮᱢ ᱤᱭᱟᱹᱣ ᱠᱟᱫᱟ? ᱯᱟᱹᱧᱪᱤ ᱥᱟᱹᱲᱤ ᱠᱟᱛᱮ ᱠᱷᱟᱹᱞᱤ ᱫᱟᱬᱟ ᱵᱟᱲᱟᱭ ᱢᱮᱥᱮ, ᱯᱟᱹᱧᱪᱤ ᱥᱟᱹᱲᱤ ᱵᱟᱸᱫᱮ ᱠᱟᱛᱮ ᱰᱮᱠᱮ ᱦᱤᱞᱟᱹᱣ ᱨᱮᱭᱟᱜ ᱫᱚ ᱪᱮᱫ ᱫᱚᱨᱠᱟᱨ? ᱢᱟᱱᱮ ᱥᱟᱱᱛᱟᱲ ᱥᱚᱢᱟᱡᱽ ᱰᱩᱵᱟᱹᱣ ᱨᱮᱭᱟᱜ ᱫᱚ ᱡᱚᱛᱚ ᱠᱤᱪᱷᱩ ᱤᱭᱟᱹ PhD ᱠᱚ ᱠᱚᱨᱟᱣ ᱠᱟᱫᱟ, ᱟᱨ ᱥᱟᱱᱛᱟᱲ ᱥᱚᱢᱟᱡᱽ ᱡᱟᱛᱮ ᱩᱱᱱᱚᱛᱤ, ᱚᱱᱟ ᱥᱚᱢᱚᱭ ᱫᱚ ᱵᱟᱵᱟᱡᱤ ᱱᱤᱨᱞᱚᱡᱽᱡᱚ ᱜᱮ ᱱᱮᱜᱼᱮ᱾ तुम्हें शर्म है कुछ? कुछ शर्म हया है? ᱱᱚᱜᱼᱚ ᱱᱚᱣᱟ ᱜᱮᱛᱚ ᱴᱨᱮᱱᱰᱤᱝ ᱪᱟᱹᱞᱩᱜ ᱠᱟᱱᱟ, ᱱᱤᱰᱷᱤ ᱦᱤᱞᱟᱹᱣ ᱴᱨᱮᱱᱰᱤᱝ᱾ ᱱᱮᱛᱟᱨ ᱫᱚ ᱱᱟᱣᱟ ᱱᱟᱣᱟ ᱥᱮᱨᱮᱧ ᱪᱟᱹᱞᱩᱜ ᱠᱟᱱᱟ, ᱮᱴᱟᱜ ᱦᱚᱲ ᱫᱚ ᱱᱟᱣᱟ ᱱᱟᱣᱟ ᱵᱷᱤᱰᱤᱭᱳ ᱠᱚ ᱤᱭᱟᱹᱭᱮᱫᱟ, ᱟᱨ ᱱᱩᱠᱩ ᱥᱟᱱᱛᱟᱲ ᱥᱚᱢᱟᱡᱽ ᱫᱚ ᱥᱩᱫᱷᱩ ᱰᱮᱠᱮ ᱦᱤᱞᱟᱹᱣ ᱠᱚ ᱤᱭᱟᱹᱭᱮᱫᱟ᱾ ᱟᱨᱮ ᱵᱷᱟᱭ, ᱱᱟᱣᱟ ᱱᱟᱣᱟ ᱵᱷᱤᱰᱤᱭᱳ ᱦᱤᱡᱩᱜ ᱠᱟᱱᱟ, ᱢᱚᱡᱽ ᱢᱚᱡᱟᱜ ᱠᱚᱨᱟᱣ ᱯᱮ᱾ ᱛᱤᱱᱟᱹᱜ ᱢᱚᱡᱽ ᱥᱮᱨᱮᱧ ᱠᱚ ᱛᱩᱫ ᱟᱠᱟᱫᱟ, ᱦᱚᱲ ᱛᱮᱦᱚᱸ, ᱦᱤᱱᱫᱤ ᱛᱮᱦᱚᱸ᱾ ᱦᱚᱲ ᱛᱮᱦᱚᱸ ᱵᱟᱢ ᱠᱚᱨᱟᱣ ᱠᱷᱟᱡ ᱫᱚ ᱦᱤᱱᱫᱤ ᱛᱮᱦᱚᱸ ᱢᱚᱡᱽ ᱜᱮ ᱰᱟᱱᱥ ᱵᱟᱞᱟ ᱠᱚᱨᱟᱣ ᱢᱮ᱾ ᱱᱤᱰᱤ ᱵᱟᱝ ᱦᱤᱞᱟᱹᱣ ᱞᱮᱠᱷᱟᱡ ᱜᱮ ᱵᱟᱝ ᱦᱩᱭᱩᱜ ᱠᱟᱱᱟ᱾ ᱱᱤᱰᱤ ᱦᱤᱞᱟᱹᱣ ᱠᱟᱛᱮ ᱪᱮᱫ ᱮᱢ ᱧᱟᱢ ᱮᱫᱟ? ᱱᱤᱰᱤ ᱦᱤᱞᱟᱹᱣ ᱠᱟᱛᱮ ᱪᱮᱫ ᱦᱩᱭᱩᱜᱼᱟ? ᱚᱱᱟ ᱫᱚ ᱱᱤᱰᱤ ᱫᱚ ᱥᱩᱫᱷᱩ ᱤᱡ ᱞᱟᱹᱜᱤᱫ ᱟᱨ ᱞᱚᱡ ᱠᱷᱳᱲ ᱞᱟᱹᱜᱤᱫ᱾ ᱞᱚᱡ ᱮᱢ ᱠᱷᱳᱲ ᱦᱚᱪᱚᱜ ᱠᱷᱟᱡ ᱫᱚ ᱤᱭᱟᱹᱭ ᱢᱮ, ᱫᱮᱱ ᱩᱱᱟᱹᱜ ᱤᱭᱟᱹᱭᱮᱫᱟ, ᱪᱮᱫ ᱞᱮᱠᱟᱢ ᱦᱤᱞᱟᱹᱣ ᱮᱫᱟ, ᱫᱮᱱ ᱚᱸᱰᱮ ᱞᱚᱡ ᱠᱷᱳᱲᱮ ᱢᱮ ᱟᱢᱟᱜ ᱰᱮᱠᱮ ᱨᱮ, ᱟᱨ ᱚᱱᱠᱟ ᱜᱮ ᱦᱤᱞᱟᱹᱣ ᱢᱮ, ᱛᱟᱜᱽᱲᱟ ᱟᱹᱭᱠᱟᱹᱜᱼᱟ, ᱟᱢ ᱦᱚᱸ ᱛᱟᱜᱽᱲᱟᱢ ᱟᱹᱭᱠᱟᱹᱣᱟ, ᱤᱧ ᱦᱚᱸ ᱛᱟᱜᱽᱲᱟᱧ ᱟᱹᱭᱠᱟᱹᱣᱟ᱾ ᱵᱚᱞᱮᱱ ᱠᱤ? ᱠᱷᱟᱹᱞᱤ ᱰᱮᱠᱮᱢ ᱦᱤᱞᱟᱹᱣ ᱮᱫᱟ, ᱞᱩᱫᱩᱠ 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 ᱞᱩᱫᱩᱠ, ᱚᱱᱟ ᱫᱚ ᱪᱮᱫ ᱢᱚᱡᱟᱢ ᱟᱹᱭᱠᱟᱹᱣ ᱮᱫᱟ? ᱤᱧᱟᱹᱜ ᱞᱚᱡ ᱨᱮᱦᱚᱸ ᱤᱱᱠᱟ ᱫᱩᱲᱩᱵ ᱛᱤᱸᱜᱩᱱ ᱢᱮ, ᱟᱨᱦᱚᱸ ᱤᱱᱠᱟ ᱦᱤᱞᱟᱹᱣ ᱢᱮᱥᱮ, ᱫᱩᱲᱩᱵ ᱢᱮ, ᱛᱤᱸᱜᱩᱱ ᱢᱮ, ᱛᱟᱜᱽᱲᱟᱢ ᱟᱹᱭᱠᱟᱹᱣᱟ, ᱟᱢ ᱦᱚᱸ ᱠᱷᱩᱥᱤ ᱩᱛᱟᱹᱨᱚᱜᱼᱟ, ᱤᱧ ᱢᱟᱢ ᱠᱷᱩᱥᱤᱧ ᱜᱮ᱾ ᱰᱷᱤᱢᱤᱱᱤ ᱜᱮ ᱱᱮᱜᱼᱮ ᱚᱱᱠᱟᱱ ᱦᱚᱲ ᱫᱚ ᱱᱚᱝᱠᱟ ᱜᱮ ᱨᱤᱯᱞᱟᱭ ᱮᱢ ᱩᱪᱤᱛ᱾ ᱡᱟᱦᱟᱸᱭ ᱠᱷᱟᱨᱟᱯ ᱯᱮ ᱟᱹᱭᱠᱟᱹᱣ ᱫᱚ ᱵᱟᱝ, ᱛᱟᱦᱚᱞᱮ ᱱᱚᱣᱟ ᱵᱷᱤᱰᱤᱭᱳ ᱠᱚᱫᱚ ᱚᱪᱚᱜ ᱯᱮ᱾ ᱤᱧ ᱫᱚ ᱱᱚᱝᱠᱟ ᱜᱮ ᱨᱤᱯᱞᱟᱭ ᱤᱧ ᱮᱢᱟ ᱠᱚ ᱛᱟᱦᱮᱱᱟ᱾ ᱡᱟᱦᱟᱸᱭ ᱱᱚᱝᱠᱟ ᱵᱷᱤᱰᱤᱭᱳ ᱠᱚ ᱠᱚᱨᱟᱣᱟ ᱱᱤᱰᱤ ᱦᱤᱞᱟᱹᱣ ᱠᱟᱛᱮ, ᱤᱧ ᱫᱚ ᱚᱱᱠᱟ ᱜᱮ ᱨᱤᱯᱞᱟᱭ ᱤᱧ ᱮᱢᱟ ᱠᱚᱣᱟ᱾ ᱛᱟᱭ? ᱡᱟᱦᱟᱸᱭ ᱵᱷᱤᱰᱤᱭᱳ ᱡᱩᱫᱤ ᱠᱷᱟᱨᱟᱯ ᱯᱮ ᱟᱹᱭᱠᱟᱹᱣ ᱫᱟ, ᱩᱰᱩᱝᱚᱜ ᱯᱮ᱾ ᱥᱟᱱᱛᱟᱲ ᱥᱚᱢᱟᱡᱽ ᱨᱤᱱ ᱱᱚᱝᱠᱟ ᱵᱷᱤᱰᱤᱭᱳ ᱠᱚ ᱡᱩᱛᱟ, ᱟᱨ ᱟᱢ ᱫᱚ ᱪᱮᱫ ᱮᱢ ᱢᱮᱱᱫᱟ ᱡᱮ ᱩᱱᱠᱩ ᱫᱚ ᱢᱚᱡᱽ ᱜᱤᱧ ᱨᱚᱲ ᱠᱚᱣᱟ, ᱢᱚᱡᱽ ᱜᱤᱧ ᱨᱳᱥᱴ ᱠᱚᱣᱟ? ᱵᱟᱝ, ᱥᱟᱱᱛᱟᱲ ᱥᱚᱢᱟᱡᱽ ᱟᱢ ᱪᱮᱫ ᱞᱮᱠᱟᱢ ᱤᱭᱟᱹᱭᱟ, ᱚᱱᱠᱟ ᱜᱮ ᱨᱤᱯᱞᱟᱭ ᱦᱚᱸᱢ ᱧᱟᱢᱟ, ᱵᱩᱡᱽ? ᱡᱟᱛᱮ ᱟᱢ ᱵᱷᱟᱹᱞᱤᱢ ᱟᱹᱭᱠᱟᱹᱣ ᱟᱨ ᱠᱷᱟᱨᱟᱯᱮᱢ ᱟᱹᱭᱠᱟᱹᱣ᱾ ᱤᱧ ᱫᱚ ᱨᱳᱥᱴ ᱠᱷᱚᱡ ᱱᱚᱝᱠᱟ ᱜᱤᱧ ᱨᱳᱥᱴ ᱠᱚᱣᱟ, ᱡᱟᱛᱮ ᱱᱚᱣᱟ ᱵᱷᱤᱰᱤᱭᱳ ᱧᱮᱞ ᱠᱟᱛᱮ ᱟᱫᱚ ᱡᱟᱦᱟᱸᱭ ᱱᱚᱣᱟ ᱵᱷᱤᱰᱤᱭᱳ ᱡᱩᱛ ᱫᱟ ᱚᱱᱠᱟ ᱰᱮᱠᱮ ᱦᱤᱞᱟᱹᱣ, ᱩᱱᱤ ᱫᱚ ᱟᱫᱚ ᱵᱟᱭ ᱦᱤᱞᱟᱹᱣ ᱫᱟᱲᱮᱭᱟᱜᱼᱟ᱾ ᱠᱤᱱᱛᱩ ᱪᱤᱠᱟᱹᱭᱟᱢ, ᱮᱢᱚᱱ ᱟᱫᱚ ᱵᱟᱨᱚ ᱵᱟᱹᱪᱠᱟᱹᱨ ᱟᱹᱭᱢᱟᱹᱭ ᱦᱮᱱᱟᱜ ᱠᱚᱣᱟ, ᱡᱟᱦᱟᱸ ᱱᱚᱣᱟ ᱨᱳᱥᱴ ᱠᱟᱛᱮ ᱦᱚᱸ ᱩᱱᱠᱩ ᱫᱚ ᱵᱟᱝ ᱠᱚ ᱵᱩᱡᱟ᱾ ᱵᱟᱨᱚ ᱵᱷᱟᱹᱛᱟᱹᱨᱤ ᱟᱹᱭᱢᱟᱹᱭ᱾ बड़े खतरनाक लोग हैं। ᱠᱤᱪᱷᱩ ᱠᱤᱪᱷᱩ ᱦᱚᱲ ᱦᱮᱱᱟᱜ ᱠᱚᱣᱟ ᱡᱟᱦᱟᱸᱭ ᱵᱟᱝ ᱠᱚ ᱵᱩᱡᱟ᱾ ᱚᱱᱮ ᱠᱟᱛᱷᱟ ᱨᱮ ᱵᱟᱝ ᱠᱚ ᱢᱮᱱ ᱠᱮᱫᱟ, ᱦᱟᱹᱛᱤᱨ ᱯᱚᱱᱫᱮ ᱠᱩᱠᱩᱨ ᱡᱚᱛᱚᱭ ᱵᱷᱩᱠᱩᱠ ᱱᱟ, ᱦᱟᱹᱛᱤ ᱠᱟᱱᱮᱭ ᱫᱤᱵᱮᱠ ᱱᱟᱭ, ᱥᱮᱭ ᱨᱚᱠᱚᱢ᱾ ᱡᱟᱦᱟᱸ ᱛᱤᱱᱟᱹᱜ ᱟᱢ ᱫᱚ ᱨᱳᱥᱴ ᱠᱚᱢ ᱥᱮ, ᱮᱢᱚᱱ ᱠᱤᱪᱷᱩ ᱦᱚᱲ ᱦᱮᱱᱟᱜ ᱟᱠᱟᱫ ᱠᱚ ᱡᱟᱦᱟᱸᱭ ᱟᱢᱟᱜ ᱠᱟᱛᱷᱟ ᱜᱮ ᱯᱟᱛᱛᱟ ᱜᱮ ᱵᱟᱝ ᱠᱚ ᱮᱢᱟᱣᱟᱜᱼᱟ᱾ ᱥᱮᱭ ᱨᱚᱠᱚᱢ ᱱᱩᱠᱩ ᱠᱟᱱᱟ ᱠᱚ, ᱩᱱᱠᱩ ᱴᱷᱟᱹᱨᱠᱤ, ᱴᱷᱟᱹᱨᱠᱤ, ᱩᱱᱠᱩ ᱪᱷᱟᱹᱯᱨᱤ, ᱱᱤᱨᱞᱚᱡᱽᱡᱚ ᱜᱮ ᱱᱮᱜ ᱠᱚ᱾ ᱛᱤᱱᱟᱹᱜ ᱮᱢ ᱨᱳᱥᱴ ᱠᱚᱣᱟ ᱵᱟᱝ, ᱩᱱᱟᱹᱜ ᱟᱨ ᱠᱚ ᱤᱭᱟᱹ ᱩᱱᱛᱟᱹᱜ ᱟᱠᱚ, ᱢᱮᱱᱟ ᱠᱚ ᱡᱟᱹᱱᱤᱡ ᱵᱷᱟᱹᱞᱤ ᱠᱚ ᱢᱮᱛᱟ ᱞᱮ ᱠᱟᱱᱟ ᱡᱮ ᱱᱚᱣᱟ ᱵᱷᱤᱰᱤᱭᱳ, ᱱᱚᱝᱠᱟᱱᱟᱜ ᱵᱷᱤᱰᱤᱭᱳ ᱠᱚᱨᱟᱣ ᱯᱮ᱾ ᱵᱟᱨᱚᱱ ᱫᱚ ᱛᱷᱚᱲᱮ, ᱢᱮᱱᱟ ᱠᱚ ᱡᱟᱹᱱᱤᱡ ᱚᱪᱚᱭᱮᱫ ᱞᱮᱭᱟ ᱠᱚ᱾ নিঃসন্দেহে তুই ঠিক কথা বলেছিস। ᱜᱟᱛᱮ ᱠᱚ, ᱤᱧ ᱡᱮᱧ ᱥᱟᱯᱲᱟᱣ ᱟᱠᱟᱱ, ᱚᱠᱚᱭ ᱞᱟᱹᱜᱤᱫ ᱥᱟᱯᱲᱟᱣ ᱟᱠᱟᱱᱟ? ᱞᱟᱹᱭᱟᱹᱧ ᱯᱮᱥᱮ᱾ ᱟᱨ ᱱᱩᱭ ᱰᱷᱤᱢᱱᱤ ᱪᱮᱫ ᱮᱢ ᱢᱮᱛᱟᱭᱟ, ᱪᱟᱹᱯᱲᱤ ᱜᱟᱲᱟᱝ ᱛᱤᱱᱟᱹᱜ ᱜᱮ ᱠᱷᱩᱵ ᱤᱭᱟᱹ ᱜᱚᱨᱚᱢ ᱟᱠᱟᱱᱟᱢ ᱵᱟᱝ? ᱫᱮᱲᱟᱣ ᱟᱛᱟᱢ ᱜᱮ ᱠᱷᱩᱵ ᱟᱹᱰᱤ ᱤᱭᱟᱹ ᱵᱷᱤᱰᱤᱭᱳᱢ ᱡᱩᱛ ᱫᱟ᱾ ᱠᱚᱢᱮᱱᱴ ᱨᱮ ᱩᱥᱟᱹᱨᱟ ᱩᱥᱟᱹᱨᱟ ᱞᱟᱹᱭᱟᱹᱧ ᱯᱮ᱾ ᱵᱟᱯᱮ ᱞᱟᱹᱭ ᱫᱟᱲᱮᱭᱟᱜ ᱠᱟᱱᱟ? ᱟᱯᱮ ᱞᱟᱹᱜᱤᱫ ᱤᱧ ᱥᱟᱯᱲᱟᱣ ᱟᱠᱟᱱᱟ᱾ ᱤᱱᱟᱹᱜ ᱢᱚᱡᱽ ᱥᱟᱯᱲᱟᱣ ᱠᱟᱛᱮ ᱨᱮᱦᱚᱸ ᱟᱯᱮᱭᱟᱜ ᱢᱚᱱ ᱜᱮ ᱵᱟᱝ ᱧᱟᱢᱚᱜ ᱠᱟᱱᱟ᱾ ᱟᱞᱮᱭᱟᱜ ᱢᱚᱱᱮ ᱫᱚ ᱞᱚᱡ ᱨᱮ ᱦᱮᱱᱟᱜᱼᱟ᱾ ᱞᱚᱡ ᱮᱢ ᱦᱟᱛᱟᱣᱟ, ᱮᱸᱰᱮᱠᱷᱟᱱ ᱢᱚᱱᱮ ᱦᱚᱸᱢ ᱧᱟᱢᱟ, ᱞᱚᱡ ᱦᱚᱸᱢ ᱧᱟᱢᱟ᱾ ᱵᱩᱡᱽ ᱠᱮᱫᱟᱢ? ᱱᱤᱨᱞᱚᱡᱽᱡᱚ ᱜᱮ ᱱᱮ, ᱟᱞᱮ ᱞᱟᱹᱜᱤᱫ ᱥᱟᱯᱲᱟᱣ ᱠᱟᱱᱟ᱾ ᱥᱟᱯᱲᱟᱣ ᱠᱟᱱ ᱠᱷᱟᱱ ᱫᱮᱞᱟ ᱦᱤᱡᱩᱜ ᱢᱮ ᱦᱟᱸᱜ ᱜᱟᱡᱟᱲ ᱥᱮᱫ᱾ ᱚᱱᱟ ᱜᱟᱡᱟᱲ ᱥᱮᱫ ᱦᱤᱡᱩᱜ ᱢᱮ, ᱮᱢᱟᱢᱤᱧ ᱴᱟᱯᱟ ᱴᱚᱯ, ᱴᱚᱯᱟ ᱴᱚᱯ ᱟᱞᱟᱝ᱾ ᱥᱟᱯᱲᱟᱣ ᱠᱟᱱ ᱠᱷᱟᱡ ᱫᱚ ᱦᱤᱡᱩᱜ ᱢᱮ᱾ ᱱᱤᱨᱞᱚᱡᱽᱡᱚ ᱜᱮ ᱱᱮᱜᱼᱮ᱾ ᱴᱚᱯᱤᱠ ᱵᱟᱢ ᱧᱟᱢ ᱠᱷᱟᱡ ᱫᱚ ᱚᱱᱠᱟ ᱵᱟᱨᱚ ᱪᱷᱩᱛᱨᱤ ᱞᱮᱠᱟ ᱵᱷᱤᱰᱤᱭᱳ ᱡᱩᱛ ᱢᱮ᱾ ᱱᱤᱨᱞᱚᱡᱽᱡᱚ ᱜᱮ ᱱᱮᱜᱼᱮ᱾ ᱞᱟᱡᱟ ᱥᱚᱨᱚᱢ ᱦᱚᱸ ᱵᱟᱹᱱᱩᱜ ᱛᱟᱢᱟ ᱵᱟᱝ? কি মানুষ রে বাবা, ছি! ᱰᱷᱤᱢᱱᱤ ᱪᱩᱫᱟ ᱜᱮ ᱱᱮᱜᱼᱮ᱾ ᱮᱢᱚᱱ ᱤᱭᱟᱹ ᱵᱟᱝ, ᱢᱟᱱᱮ ᱤᱭᱟᱹ ᱵᱤᱥ ᱯᱩᱛᱤ ᱡᱚᱞᱟᱣ ᱜᱚᱫ ᱠᱟᱛᱟᱢ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱵᱩᱡᱷᱟᱹᱣ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱫᱚ ᱪᱮᱱᱮᱞ ᱥᱟᱵᱥᱠᱨᱟᱭᱤᱵ ᱯᱮ, ᱵᱮᱞ ᱜᱷᱚᱱᱴᱟ ᱡᱳᱨ ᱛᱮᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾